ᱡᱚᱦᱟᱨ ᱜᱮ ᱥᱟᱱᱟᱢ ᱠᱚ, ᱥᱟᱹᱜᱩᱱ ᱥᱮᱛᱟᱜ᱾ ᱛᱤᱦᱤᱧ ᱫᱚ ᱥᱮᱛᱟᱜ ᱥᱮᱛᱟᱜ ᱦᱮᱡ ᱦᱩᱭ ᱠᱟᱱᱟ ᱞᱮᱵᱩ ᱛᱤᱭᱟᱹᱜ᱾ ᱱᱚᱣᱟ ᱞᱮᱵᱩ ᱫᱟᱨᱮ ᱫᱚᱠᱤᱱ ᱨᱚᱦᱚᱭ ᱞᱮᱫᱟ ᱤᱧ ᱢᱟᱨᱟᱝ ᱟᱭᱳ, ᱤᱧ ᱢᱟᱨᱟᱝᱵᱟ᱾ ᱛᱤᱦᱤᱧ ᱫᱚ ᱩᱱᱠᱤᱱ ᱫᱚ ᱵᱟᱹᱱᱩᱜ ᱠᱤᱱᱟ, ᱵᱚᱸᱜᱟ ᱛᱟᱞᱟ ᱟᱠᱟᱱᱟ ᱠᱤᱱ᱾ ᱠᱤᱱᱛᱩ ᱫᱟᱨᱮ ᱫᱚ ᱢᱮᱱᱟᱜ ᱟᱠᱟᱫᱟ᱾ ᱱᱚᱣᱟ ᱫᱟᱨᱮ ᱨᱮ ᱡᱚ ᱦᱚᱸ ᱫᱚᱢᱮ ᱡᱚ ᱟᱠᱟᱱᱟ ᱟᱨ ᱧᱩᱨᱩ ᱦᱚᱸ ᱧᱩᱨᱩ ᱟᱠᱟᱱᱟ᱾ ᱚᱠᱚᱭ ᱦᱚᱸ ᱵᱟᱠᱚ ᱡᱚᱢ ᱮᱫᱟ᱾ ᱤᱱᱟᱹᱛᱮ ᱤᱧᱤᱧ ᱢᱚᱱᱮ ᱠᱮᱫᱟ, ᱱᱚᱣᱟ ᱫᱚᱧ ᱛᱤᱭᱟᱹᱜᱟ ᱟᱨ ᱚᱲᱟᱜ ᱤᱧ ᱤᱫᱤᱭᱟ ᱟᱨ ᱡᱟᱦᱟᱱᱟᱜ ᱵᱮᱱᱟᱣ ᱠᱟᱛᱮ ᱤᱧ ᱡᱚᱢᱟ᱾ ᱵᱚᱞᱚ ᱫᱟᱲᱮᱭᱟᱜ ᱟᱫᱚ ᱫᱚᱢᱮ ᱫᱚ ᱵᱟᱝ ᱞᱟᱹᱴᱩᱣᱟ, ᱦᱟᱱᱟ ᱫᱷᱟᱣ ᱦᱟᱱᱠᱩᱣᱟᱜ ᱫᱚ ᱞᱟᱹᱴᱩᱣᱟ, ᱦᱟᱸᱰᱮ ᱜᱷᱟᱹᱨᱤ ᱨᱮ᱾ ᱳ ᱵᱟᱵᱟ, ᱮᱢᱚᱱ ᱵᱤᱞᱤ ᱠᱟᱱᱟ, ᱥᱟᱵ ᱠᱷᱟᱱ ᱛᱚ ᱤᱭᱟᱹᱜ ᱠᱟᱱᱟ᱾ ᱵᱟᱠᱚ ᱡᱚᱢ ᱵᱟᱲᱟᱭ ᱠᱟᱱᱟ᱾ ᱵᱟᱝ, ᱵᱟᱝ, ᱢᱟᱢᱤ ᱢᱤᱛᱟᱹᱧ ᱠᱟᱱᱟ, ᱪᱮᱫ ᱪᱟᱞᱟᱜ ᱵᱮᱱ ᱦᱟᱞᱟᱝ ᱮᱫᱟ? ᱤᱭᱟᱹ ᱫᱚ, ᱜᱚᱫ ᱫᱚ᱾ ᱡᱚᱴᱮᱫ ᱞᱮᱠᱷᱟᱡ ᱜᱮᱵᱮᱱ ᱤᱭᱟᱹᱭᱟ᱾ ᱱᱚᱜᱼᱚᱭ ᱤᱧ ᱜᱚᱫ ᱟᱹᱱᱤᱡᱼᱟ᱾ ᱵᱟᱹᱦᱩ ᱛᱟᱠᱚ ᱠᱚ ᱞᱟᱹᱭ ᱮᱫᱟ, "ᱰᱷᱮᱨ ᱰᱷᱮᱨ ᱤᱫᱤ ᱡᱚᱝ ᱵᱮᱱ᱾" ᱚᱲᱟᱜ ᱨᱮ ᱦᱮᱡ ᱠᱟᱛᱮ, ᱨᱚᱥ ᱩᱰᱩᱠ ᱠᱟᱛᱮ ᱠᱚᱲᱦᱟ ᱨᱤᱧ ᱪᱚᱸᱫᱟ ᱟᱠᱟᱫᱟ᱾ ᱞᱮᱵᱩ ᱚᱱᱩᱡᱟᱭᱤ ᱚᱠᱟᱴᱟᱜ ᱫᱚ ᱵᱮᱥᱤ ᱦᱮᱲᱮᱢᱟ, ᱚᱠᱟ ᱫᱚ ᱡᱚᱡᱚ ᱜᱮᱭᱟ᱾ ᱱᱚᱣᱟ ᱞᱮᱵᱩ ᱫᱚ ᱡᱚᱡᱚ ᱜᱮᱭᱟ, ᱚᱱᱟᱛᱮ ᱵᱮᱥᱤ ᱧᱚᱜ ᱪᱤᱱᱤᱧ ᱮᱢᱟᱜ ᱠᱟᱱᱟ ᱟᱨ ᱠᱟᱹᱴᱤᱡ ᱵᱩᱞᱩᱝ ᱦᱚᱸᱧ ᱮᱢ ᱠᱟᱣᱫᱟ᱾ ᱟᱨ ᱠᱟᱹᱴᱤᱡ ᱮᱞᱟᱪ ᱜᱩᱸᱲᱟᱹ᱾ ᱮᱞᱟᱪ ᱜᱩᱸᱲᱟᱹ ᱮᱢᱟᱜ ᱠᱷᱟᱡ ᱥᱚᱸᱫᱷᱟᱲ ᱜᱮ ᱥᱚᱣᱟ᱾ ᱵᱷᱟᱜᱮ ᱞᱮᱠᱟ ᱜᱷᱟᱱᱴᱟ ᱠᱟᱛᱮ ᱤᱧ ᱫᱚ ᱟᱫᱚ ᱠᱚᱨᱱᱯᱷᱞᱟᱣᱟᱨ ᱤᱧ ᱮᱢᱟᱜ ᱠᱟᱱᱟ᱾ ᱱᱚᱣᱟ ᱫᱚ ᱫᱚᱠᱟᱱ ᱨᱮᱯᱮ ᱧᱟᱢᱟ᱾ 1 ᱪᱟᱢᱚᱪ ᱵᱟᱴᱟᱨ ᱤᱧ ᱮᱢᱟᱜ ᱠᱟᱱᱟ᱾ ᱵᱷᱟᱜᱮ ᱞᱮᱠᱟ ᱜᱷᱟᱱᱴᱟ ᱢᱮᱥᱟ ᱠᱟᱛᱮ ᱟᱫᱚᱧ ᱟᱬᱜᱚ ᱠᱟᱜᱼᱟ᱾ ᱢᱤᱫᱴᱟᱝ ᱯᱞᱮᱴ ᱨᱮ ᱩᱵ ᱠᱟᱛᱮ ᱱᱚᱜᱼᱚ ᱱᱚᱝᱠᱟᱧ ᱥᱟᱡᱟᱣ ᱟᱠᱟᱫᱟ᱾ ᱧᱮᱞ ᱛᱮᱫᱚ ᱱᱟᱯᱟᱭ ᱜᱮ ᱧᱮᱞᱚᱜ ᱠᱟᱱᱟ, ᱡᱚᱢ ᱛᱮᱦᱚᱸ ᱢᱚᱡᱽ ᱜᱮ ᱵᱩᱡᱷᱟᱹᱜᱼᱟ ᱢᱚᱱᱮ ᱦᱩᱭᱩᱜ ᱠᱟᱱᱟ᱾ ᱢᱟ ᱛᱚᱵᱮ, ᱡᱚᱦᱟᱨ ᱜᱮ᱾